ᱡᱚᱢᱥᱤᱢ ᱵᱤᱱᱛᱤ, ᱥᱚᱢᱟᱭ ᱠᱤᱥᱠᱩ ᱚᱞ ᱟᱠᱟᱫᱼᱟᱭ, ᱟᱹᱰᱤ ᱱᱟᱯᱟᱭ ᱠᱟᱛᱷᱟ᱾ ᱢᱮᱱᱠᱷᱟᱱ ᱱᱚᱣᱟ ᱢᱟᱲᱟᱝ ᱦᱚᱸ ᱱᱟᱭᱠᱮ ᱛᱩᱲᱠᱩ ᱛᱩᱞᱟᱹᱢ ᱢᱚᱝᱜᱚᱞ ᱪᱚᱸᱫᱽᱨᱚ ᱥᱚᱨᱮᱱ ᱦᱚᱸᱭ ᱚᱞ ᱟᱠᱟᱫᱼᱟ᱾ ᱢᱮᱱᱠᱷᱟᱱ ᱩᱱᱠᱤᱱ ᱫᱚ ᱥᱚᱢᱚᱭ ᱚᱠᱛᱚ ᱚᱱᱠᱟ ᱵᱟᱝᱠᱤᱱ ᱵᱟᱪᱷᱟᱣ ᱟᱠᱟᱫᱼᱟ᱾ ᱱᱤᱛ ᱡᱟᱦᱟᱸ ᱡᱚᱢᱥᱤᱢ ᱵᱤᱱᱛᱤ ᱚᱞ ᱟᱠᱟᱱᱟ ᱢᱟᱱᱚᱛᱟᱱ ᱥᱚᱢᱟᱭ ᱠᱤᱥᱠᱩ ᱜᱚᱢᱠᱮᱭᱟᱜ, ᱟᱨ ᱱᱩᱠᱤᱱ ᱫᱚ ᱢᱤᱫ ᱵᱟᱨ ᱥᱚᱢᱚᱭ ᱠᱚᱦᱚᱸ ᱠᱤᱱ ᱩᱞᱞᱮᱠᱷ ᱠᱟᱜᱼᱟ᱾ ᱢᱮᱱᱠᱷᱟᱱ ᱱᱚᱣᱟ ᱨᱮ ᱪᱮᱫ ᱚᱱᱠᱟ ᱢᱮᱱᱟᱜ ᱟᱠᱟᱫᱼᱟ ᱵᱮᱥ ᱡᱤᱱᱤᱥ, ᱚᱱᱟᱛᱮ ᱛᱮᱦᱮᱧ ᱜᱚᱴᱟ ᱫᱤᱥᱚᱢ ᱡᱚᱢᱥᱤᱢ ᱵᱤᱱᱛᱤ ᱞᱮᱠᱟᱛᱮ ᱥᱮ ᱥᱟᱱᱛᱟᱲ ᱠᱚᱣᱟᱜ ᱫᱷᱚᱨᱚᱢ ᱯᱩᱛᱷᱤ ᱞᱮᱠᱟᱛᱮ ᱟᱸᱫᱳᱲ ᱪᱟᱵᱟ ᱟᱠᱟᱱᱟ᱾ ᱢᱮᱱᱠᱷᱟᱱ ᱜᱚᱢᱠᱮ, ᱯᱩᱛᱷᱤ ᱫᱚ ᱚᱞ ᱞᱮᱠᱷᱟᱱ ᱫᱚ ᱯᱩᱛᱷᱤ ᱜᱮ, ᱢᱮᱱᱠᱷᱟᱱ ᱚᱞ ᱨᱮᱭᱟᱜ ᱟᱹᱰᱤ ᱜᱟᱱ ᱢᱤᱫ ᱵᱟᱨ ᱜᱟᱹᱦᱤᱨ ᱡᱤᱱᱤᱥ ᱢᱮᱱᱟᱜ ᱟᱠᱟᱫᱼᱟ᱾ ᱚᱱᱟ ᱜᱟᱹᱦᱤᱨ ᱡᱤᱱᱤᱥ ᱠᱚᱦᱚᱸ ᱛᱟᱦᱮᱱ ᱞᱟᱹᱠᱛᱤ ᱠᱟᱱᱟ᱾ ᱟᱫᱚ ᱚᱱᱟ ᱞᱮᱠᱟᱛᱮ ᱢᱤᱫ ᱵᱟᱨ ᱠᱟᱛᱷᱟ ᱥᱟᱵ ᱨᱟᱠᱟᱵ ᱮᱜᱼᱟ᱾ ᱡᱚᱠᱷᱚᱱ ᱯᱤᱞᱪᱩ ᱦᱟᱲᱟᱢ ᱠᱚᱨᱮᱱ ᱦᱚᱯᱚᱱ ᱠᱚ ᱪᱟᱥ ᱟᱹᱥᱩᱞᱚᱜ ᱠᱚ ᱪᱮᱫᱚᱜ ᱠᱟᱱ ᱛᱟᱦᱮᱸ ᱠᱟᱱᱟ, ᱩᱱ ᱡᱚᱠᱷᱚᱱ ᱢᱟᱨᱟᱝ ᱵᱩᱨᱩ ᱵᱟᱝᱢᱟ ᱩᱥᱚᱵ ᱨᱟᱡᱽ ᱴᱷᱮᱱ ᱠᱷᱚᱱ ᱤᱛᱟᱹ ᱟᱹᱜᱩ ᱠᱟᱛᱮᱫ ᱪᱟᱥ ᱟᱹᱥᱩᱞᱚᱜ ᱞᱟᱹᱜᱤᱫ ᱱᱚᱣᱟ ᱫᱷᱟᱹᱨᱛᱤ ᱯᱩᱨᱤ ᱨᱮ ᱪᱟᱥ ᱮ ᱥᱤᱨᱡᱚᱱ ᱠᱮᱜᱼᱟ᱾ ᱚᱱᱟ ᱥᱟᱶᱛᱮ ᱨᱚᱛᱚᱱ ᱯᱚᱸᱰᱟ ᱧᱩᱛᱩᱢᱟᱱᱤᱡ ᱢᱤᱫ ᱦᱚᱲ, ᱩᱱᱤ ᱥᱟᱶ ᱪᱟᱥ ᱟᱹᱥᱩᱞᱚᱜ ᱞᱟᱹᱜᱤᱫ ᱛᱮ ᱥᱤᱭᱳᱜ ᱠᱟᱹᱢᱤ ᱠᱚ ᱨᱚᱛᱚᱱ ᱯᱚᱸᱰᱟᱭ ᱪᱮᱫ ᱦᱚᱪᱚᱜ ᱠᱟᱱ ᱛᱟᱦᱮᱱᱟ ᱢᱟᱨᱟᱝ ᱵᱩᱨᱩ ᱴᱷᱮᱱ᱾ ᱢᱮᱱᱠᱷᱟᱱ ᱜᱚᱢᱠᱮ, ᱡᱩᱫᱤ ᱨᱚᱛᱚᱱ ᱯᱚᱸᱰᱟ ᱦᱚᱸ ᱢᱤᱫ ᱦᱚᱲ ᱢᱟᱹᱱᱢᱤ ᱠᱟᱱᱟᱭ, ᱛᱟᱦᱚᱞᱮ ᱠᱷᱟᱱ ᱩᱱᱤᱭᱟᱜ ᱥᱤᱨᱡᱚᱱ ᱫᱚ ᱠᱤ ᱡᱚᱢᱥᱤᱢ ᱵᱤᱱᱛᱤ ᱠᱷᱚᱱ ᱵᱟᱦᱨᱮ ᱜᱮᱭᱟ? ᱩᱱᱤᱭᱟᱜ ᱥᱤᱨᱡᱚᱱ ᱨᱮᱭᱟᱜ ᱠᱟᱹᱦᱱᱤ ᱫᱚ ᱩᱠᱩᱨᱟᱱ? ᱟᱨ ᱡᱩᱫᱤ ᱚᱱᱟ ᱦᱚᱸ ᱴᱷᱤᱠ ᱜᱮᱭᱟ, ᱚᱱᱟ ᱦᱚᱸ ᱥᱟᱹᱨᱤ ᱜᱮᱭᱟ᱾ ᱚᱱᱟ ᱥᱟᱶᱛᱮ ᱟᱨᱚ ᱢᱤᱫᱴᱟᱹᱱ ᱧᱮᱞᱚᱜ ᱠᱟᱱᱟ, ᱡᱟᱦᱟᱸ ᱚᱵᱚᱛᱟᱨ ᱨᱮ ᱪᱟᱥ ᱟᱹᱥᱩᱞᱚᱜ ᱥᱚᱢᱚᱭ ᱰᱟᱹᱝᱨᱤ ᱠᱟᱰᱟ ᱠᱚ ᱥᱤᱨᱡᱚᱱ ᱮᱱᱟ, ᱩᱱ ᱡᱚᱠᱷᱚᱱ ᱵᱟᱝᱢᱟ ᱟᱵᱚᱨᱮᱱ ᱥᱚᱢᱟᱭ ᱠᱤᱥᱠᱩ ᱜᱚᱢᱠᱮᱭ ᱚᱞ ᱩᱪᱷᱟᱹᱱ ᱟᱠᱟᱫᱼᱟ ᱡᱮ ᱴᱟᱹᱴᱤ ᱡᱷᱟᱹᱨᱤ ᱜᱟᱰᱟ ᱨᱮ ᱥᱮ ᱜᱟᱰᱟ ᱫᱷᱟᱨᱮ ᱨᱮ ᱰᱟᱹᱝᱨᱤ ᱠᱟᱰᱟᱣᱟᱜ ᱥᱤᱨᱡᱚᱱ ᱦᱩᱭ ᱞᱮᱱᱟ᱾ ᱢᱟᱨᱟᱝ ᱵᱩᱨᱩ ᱵᱟᱝᱢᱟ ᱚᱸᱰᱮᱭ ᱩᱯᱮᱞ ᱞᱮᱫ ᱠᱚᱣᱟ᱾ ᱢᱮᱱᱠᱷᱟᱱ ᱠᱟᱨᱟᱢ ᱵᱤᱱᱛᱤ ᱨᱮᱢᱟ ᱵᱟᱲᱟᱭ ᱟᱠᱟᱱᱟ, ᱠᱩᱨᱢᱩ ᱫᱷᱩᱨᱢᱩ ᱜᱮ ᱠᱟᱛᱷᱟᱡ ᱢᱟᱨᱟᱝ ᱵᱩᱨᱩ ᱴᱷᱮᱱ ᱠᱷᱚᱱ ᱰᱟᱹᱝᱨᱤ ᱠᱟᱰᱟ ᱠᱚᱫᱚᱭ ᱧᱟᱢ ᱞᱮᱫ ᱠᱚᱣᱟ ᱠᱟᱫᱟᱢ ᱵᱩᱴᱟᱹᱨᱮ ᱪᱟᱥ ᱟᱹᱥᱩᱞᱚᱜ ᱞᱟᱹᱜᱤᱫ ᱛᱮ᱾ ᱩᱱ ᱠᱷᱚᱱ ᱜᱮ ᱵᱟᱝᱢᱟ ᱰᱟᱹᱝᱨᱤ ᱠᱟᱰᱟ ᱠᱚ ᱥᱤᱨᱡᱚᱱ ᱟᱠᱟᱱᱟ ᱟᱨ ᱪᱟᱥ ᱟᱹᱥᱩᱞᱚᱜ ᱠᱚᱫᱚ ᱩᱱ ᱠᱷᱚᱱ ᱜᱮ ᱵᱚᱱ ᱪᱮᱫ ᱟᱠᱟᱫᱼᱟ᱾ ᱢᱮᱱᱠᱷᱟᱱ ᱥᱚᱢᱟᱭ ᱠᱤᱥᱠᱩᱭ ᱞᱟᱹᱭᱮᱜᱼᱟ, ᱛᱮᱦᱮᱧ ᱧᱮᱞᱚᱜ ᱠᱟᱱᱟ ᱟᱵᱚ ᱫᱤᱥᱚᱢ ᱨᱮ ᱪᱟᱥ ᱟᱹᱥᱩᱞᱚᱜ ᱫᱚ ᱯᱤᱞᱪᱩ ᱦᱟᱲᱟᱢ ᱠᱚᱨᱮᱱ ᱦᱚᱯᱚᱱ ᱠᱚ ᱵᱟᱯᱞᱟᱭᱮᱱ ᱛᱟᱭᱚᱢ ᱠᱷᱚᱱ ᱜᱮ ᱪᱟᱥ ᱟᱹᱥᱩᱞᱚᱜ ᱫᱚ ᱮᱦᱚᱵ ᱮᱱᱟ᱾ ᱵᱟᱝᱢᱟ ᱨᱚᱛᱚᱱ ᱯᱚᱸᱰᱟ ᱜᱮᱭ ᱛᱟᱦᱮᱸ ᱠᱟᱱᱟ ᱚᱱᱟ ᱨᱮᱱ ᱠᱟᱬᱵᱟ ᱚᱛᱟᱭᱤᱡ ᱟᱨ ᱟᱹᱭᱩᱨ ᱥᱩᱛᱩᱜ ᱨᱮ ᱢᱟᱨᱟᱝ ᱵᱩᱨᱩ᱾ ᱩᱱᱠᱤᱱᱟᱜ ᱜᱚᱲᱚ ᱥᱚᱯᱚᱦᱚᱫ ᱛᱮᱜᱮ ᱛᱮᱦᱮᱧ ᱢᱟᱹᱱᱢᱤ ᱠᱚ ᱱᱚᱣᱟ ᱡᱟᱭᱜᱟ ᱨᱮᱵᱚᱱ ᱥᱮᱴᱮᱨ ᱟᱠᱟᱱᱟ᱾ ᱢᱮᱱᱠᱷᱟᱱ ᱱᱚᱣᱟ ᱛᱤᱱᱟᱹᱜ ᱜᱟᱱ ᱥᱟᱹᱨᱤᱜᱼᱟ, ᱛᱤᱱᱟᱹᱜ ᱜᱟᱱ ᱱᱟᱥᱮᱭᱟ, ᱱᱚᱝᱠᱟᱱᱟᱜ ᱯᱩᱛᱷᱤ ᱠᱚ ᱯᱟᱲᱦᱟᱣ ᱛᱟᱵᱚᱱ ᱯᱮ᱾ ᱟᱨ ᱥᱟᱱᱛᱟᱲᱤ ᱟᱨᱦᱚᱸ ᱡᱟᱦᱟᱸ ᱫᱷᱚᱨᱚᱢ ᱯᱩᱛᱷᱤ ᱥᱮ ᱥᱤᱨᱡᱚᱱ ᱟᱱᱟᱜ, ᱫᱷᱟᱹᱨᱛᱤ ᱥᱤᱨᱡᱚᱱ ᱥᱮ ᱢᱟᱹᱱᱢᱤ ᱥᱤᱨᱡᱚᱱ ᱟᱱᱟᱜ ᱯᱩᱛᱷᱤ ᱠᱚ ᱢᱮᱱᱟᱜ ᱟᱠᱟᱫ, ᱱᱚᱣᱟ ᱠᱚ ᱯᱟᱲᱦᱟᱣ ᱛᱟᱵᱚᱱ ᱯᱮ᱾ ᱛᱟᱦᱚᱞᱮ ᱠᱷᱟᱱ ᱜᱮ ᱱᱚᱣᱟ ᱨᱮᱱᱟᱜ ᱵᱩᱴᱟᱹ ᱫᱚᱵᱚᱱ ᱵᱟᱲᱟᱭ ᱧᱟᱢᱟ᱾ ᱱᱚᱝᱠᱟ ᱟᱹᱛᱷᱟᱹᱲᱤ ᱦᱟᱱᱟ ᱱᱚᱣᱟ ᱚᱞ ᱠᱟᱛᱮᱫ ᱵᱤᱛᱚᱨᱠᱚ ᱵᱮᱱᱟᱣ ᱠᱟᱛᱮᱫ ᱫᱚ ᱞᱟᱵᱷ ᱫᱚ ᱵᱟᱹᱱᱩᱜ ᱟᱠᱟᱫ ᱛᱟᱵᱚᱱᱟ᱾ ᱡᱮᱦᱮᱛᱩ ᱟᱵᱚ ᱫᱤᱥᱚᱢ ᱨᱮ ᱱᱤᱛᱚᱜ ᱥᱤᱠᱠᱷᱤᱛᱚ ᱨᱮᱱ ᱦᱟᱨ ᱟᱹᱰᱤ ᱜᱮᱠᱚ ᱵᱟᱹᱲᱛᱤ ᱟᱠᱟᱱᱟ᱾ ᱵᱮᱥ ᱟᱨ ᱵᱟᱹᱲᱤᱡ ᱡᱤᱱᱤᱥ ᱛᱩᱞᱟᱹᱡᱚᱠᱷᱟ ᱫᱚ ᱡᱚᱛᱚ ᱦᱚᱲ ᱜᱮᱠᱚ ᱪᱮᱫ ᱟᱠᱟᱫᱼᱟ᱾ ᱡᱟᱦᱟᱸ ᱞᱮᱠᱟ ᱵᱨᱟᱦᱢᱚᱱ ᱥᱚᱢᱟᱡᱽ ᱨᱮ ᱥᱮ ᱵᱨᱟᱦᱢᱚᱱ ᱫᱷᱚᱨᱢᱚ, ᱦᱤᱱᱫᱩ ᱫᱷᱚᱨᱢᱚ ᱢᱮᱱᱛᱮ ᱠᱚ ᱢᱮᱱ ᱠᱟᱱᱟ, ᱚᱱᱟ ᱞᱮᱠᱟ ᱛᱮᱦᱚᱸ ᱱᱤᱛ ᱟᱵᱚ ᱟᱹᱰᱤᱜᱟᱱ ᱵᱤᱵᱨᱤᱛᱤ ᱦᱤᱡᱩᱜ ᱠᱟᱱᱟ ᱡᱮ ᱵᱨᱟᱦᱢᱚᱱ ᱠᱚ ᱠᱷᱟᱹᱛᱤᱨ ᱟᱹᱰᱤᱜᱟᱱ ᱵᱟᱫ ᱯᱨᱚᱛᱤᱵᱟᱫ ᱚᱰᱚᱠᱚᱜ ᱠᱟᱱᱟ᱾ ᱢᱟ ᱮᱱᱠᱷᱟᱱ ᱱᱤᱭᱟᱹ ᱠᱚ ᱢᱮᱱ ᱠᱟᱛᱮᱫ ᱜᱤᱧ ᱱᱤᱛ ᱜᱷᱟᱹᱲᱤᱡ ᱫᱚᱧ ᱢᱩᱪᱟᱹᱫ ᱠᱮᱜᱼᱟ᱾